ᱥᱟᱱᱟᱢ ᱠᱚ ᱡᱚᱦᱟᱨ ᱜᱮ ᱛᱟᱵᱚ, ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱥᱚᱢᱤᱨ ᱴᱩᱰᱩ ᱵᱞᱚᱜ ᱛᱮ᱾ ᱥᱟᱱᱟᱢ ᱠᱚᱜᱮ ᱥᱟᱹᱜᱩᱱ ᱫᱟᱨᱟᱢ, ᱡᱟᱦᱟᱸ ᱛᱤᱱᱟᱹᱜ ᱦᱚᱲ ᱯᱮ ᱧᱮᱞᱮᱫᱼᱟ ᱛᱟᱵᱚ, ᱧᱮᱧᱮᱞ ᱠᱟᱱᱟ ᱯᱮ, ᱟᱯᱮ ᱠᱚ ᱟᱹᱰᱤ ᱟᱹᱰᱤ ᱥᱟᱨᱦᱟᱣ᱾ ᱤᱧ ᱫᱚ ᱛᱟᱵᱚ ᱱᱟᱯᱟᱭ ᱨᱮᱜᱮ ᱢᱤᱱᱟᱹᱧᱟ ᱟᱨ ᱟᱥᱟᱭᱟᱹᱧ ᱟᱯᱮ ᱠᱚᱦᱚᱸ ᱵᱚᱸᱜᱟ ᱵᱩᱨᱩ ᱠᱚᱣᱟᱜ ᱛᱷᱩᱢ ᱫᱟᱲᱮ ᱛᱮ ᱱᱟᱯᱟᱭ ᱨᱮᱜᱮ ᱯᱮ ᱛᱟᱦᱮᱸ ᱠᱚᱜᱼᱟ᱾ ᱟᱨ ᱛᱮᱦᱮᱧ ᱫᱚ ᱛᱟᱵᱚ ᱦᱩᱭᱩᱜ ᱠᱟᱱᱟ ᱥᱟᱹᱜᱩᱱ ᱢᱟᱦᱟ, ᱢᱮᱱᱫᱚ ᱵᱩᱫᱷᱵᱟᱨ ᱠᱟᱱᱟ᱾ ᱟᱨ ᱛᱟᱹᱨᱤᱠᱷ ᱦᱤᱥᱟᱹᱵ ᱛᱮ ᱧᱮᱞ ᱞᱮᱠᱷᱟᱱ ᱫᱚ ᱛᱮᱦᱮᱧ ᱫᱚ ᱦᱩᱭᱩᱜ ᱠᱟᱱᱟ 5 ᱮᱯᱨᱤᱞ 2023᱾ ᱛᱚ ᱵᱚᱭᱦᱟ ᱠᱚ, ᱱᱤᱛᱚᱝ ᱚᱠᱛᱚ ᱯᱟᱠᱟᱯᱟᱠᱤ 9ᱴᱟ ᱠᱷᱚᱱ ᱱᱟᱥᱮ ᱯᱟᱨᱚᱢ ᱜᱚᱫ ᱟᱠᱟᱱᱟ, 9:30 ᱯᱟᱠᱟᱯᱟᱠᱤ ᱦᱩᱭᱩᱜ ᱠᱟᱱᱟ᱾ ᱢᱮᱱᱠᱷᱟᱱ ᱥᱤᱛᱩᱝ ᱫᱚ ᱩᱰᱤ ᱯᱚᱦᱚ ᱥᱤᱛᱩᱝ ᱵᱩᱡᱷᱟᱹᱜ ᱠᱟᱱᱟ᱾ ᱱᱚᱜᱼᱚᱭ ᱪᱟᱹᱛ ᱵᱚᱸᱜᱟ ᱠᱩᱱᱟᱹᱢᱤ ᱤᱫᱤ ᱜᱚᱫᱚᱜ ᱠᱟᱱᱟ ᱱᱟᱦᱟᱜ, ᱟᱨ ᱱᱚᱣᱟ ᱪᱟᱹᱛ ᱵᱚᱸᱜᱟ ᱞᱚᱞᱚ ᱢᱚᱲᱟᱭ ᱢᱚᱲᱟᱭ ᱥᱤᱛᱩᱝ ᱛᱟᱵᱚ ᱟᱹᱰᱤ ᱯᱚᱦᱚ ᱜᱮ ᱵᱩᱡᱷᱟᱹᱜ ᱠᱟᱱᱟ᱾ ᱛᱮᱦᱮᱧ ᱫᱚ 9:30, 10ᱴᱟ, 10ᱴᱟ ᱢᱟ ᱟᱹᱣᱨᱤ ᱦᱩᱭᱩᱜᱼᱟ᱾ ᱱᱚᱜᱼᱚᱭ 9ᱴᱟ ᱠᱚᱨᱮ ᱠᱷᱚᱱ ᱜᱮ ᱵᱷᱮᱜᱟᱨ ᱜᱮ ᱵᱩᱡᱷᱟᱹᱜ ᱠᱟᱱᱟ ᱛᱮᱦᱮᱧᱟᱜ ᱫᱤᱱ ᱫᱚ᱾ ᱡᱟᱦᱟᱸ ᱵᱩᱡᱷᱟᱹᱜ ᱠᱟᱱᱟ ᱵᱟᱹᱭ ᱵᱟᱹᱭᱛᱮ ᱥᱤᱛᱩᱝ ᱮ ᱪᱟᱲᱦᱟᱣᱮᱫᱼᱟ᱾ ᱛᱚ ᱦᱩᱸᱥᱤᱭᱟᱹᱨ ᱛᱟᱦᱮᱱ ᱢᱟ ᱡᱚᱛᱚ ᱠᱚᱜᱮ᱾ ᱛᱚ ᱟᱯᱮ ᱠᱚᱦᱚᱸᱧ ᱱᱮᱦᱚᱨᱚᱜ ᱠᱟᱱᱟ ᱟᱯᱮ ᱠᱚᱴᱷᱮᱱ, ᱛᱚᱵᱮ ᱱᱚᱣᱟ ᱵᱷᱤᱰᱤᱭᱳ ᱛᱟᱵᱚ ᱧᱮᱞ ᱢᱩᱪᱟᱹᱫ ᱯᱮ, ᱢᱟᱲᱟᱝ ᱥᱮᱫ ᱨᱮ ᱪᱮᱫ ᱠᱚ ᱜᱷᱚᱴᱚᱱᱟ ᱜᱷᱚᱴᱟᱜ ᱠᱟᱱᱟ ᱟᱵᱚᱣᱟᱜ ᱨᱮ, ᱢᱮᱱᱫᱚ ᱱᱚᱣᱟ ᱵᱞᱚᱜ ᱨᱮ ᱧᱮᱞ ᱯᱩᱨᱟᱹᱣ ᱟᱵᱚ᱾ ᱟᱨ ᱡᱟᱦᱟᱸᱭ ᱠᱚ ᱛᱟᱵᱚ ᱵᱟᱵᱚ ᱞᱟᱭᱤᱠ ᱟᱠᱟᱫ, ᱞᱟᱭᱤᱠ ᱧᱚᱜ ᱯᱮ, ᱠᱚᱢᱮᱱᱴ ᱯᱮ, ᱛᱟᱞᱟᱨᱮ ᱛᱟᱞᱟᱨᱮ ᱵᱟᱯᱮ ᱠᱚᱢᱮᱱᱴ ᱮᱫᱼᱟ ᱛᱟᱵᱚ, ᱟᱯᱮ ᱠᱚᱴᱷᱮᱱ ᱤᱧ ᱱᱮᱦᱚᱨᱚᱜ ᱠᱟᱱᱟ, ᱠᱚᱢᱮᱱᱴ ᱦᱚᱸ ᱠᱚᱢᱮᱱᱴ ᱯᱮ, ᱟᱨ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱡᱩᱫᱤ ᱵᱟᱯᱮ ᱥᱟᱵᱥᱠᱨᱟᱭᱤᱵ ᱟᱠᱟᱫ ᱱᱟᱣᱟᱱ ᱠᱚ, ᱟᱯᱮ ᱦᱚᱸ ᱛᱟᱵᱚ ᱥᱟᱵᱥᱠᱨᱟᱭᱤᱵ ᱧᱚᱜ ᱠᱟᱜ ᱯᱮ, ᱜᱚᱲᱚ ᱥᱚᱯᱚᱦᱚᱫ ᱠᱚᱦᱚᱸ ᱮᱢᱚᱜ ᱯᱮ᱾ ᱦᱚᱸ, ᱛᱮᱦᱮᱧ ᱱᱤᱛᱚᱝ ᱵᱟᱫᱟᱢ ᱦᱮᱡ ᱦᱩᱭ ᱟᱠᱟᱱᱟ᱾ ᱟᱫᱚ ᱱᱚᱜᱼᱚ ᱱᱚᱰᱮ ᱥᱮᱞᱩᱱ ᱨᱮ ᱢᱮᱱᱟᱜ ᱵᱚᱱᱟ᱾ ᱱᱚᱣᱟ ᱠᱚ ᱯᱩᱸᱰ ᱜᱮ ᱧᱮᱞᱚᱜ ᱠᱟᱱᱟ, ᱛᱚ ᱱᱚᱣᱟ ᱜᱟᱡᱟᱲ ᱵᱟᱲᱟ ᱟᱠᱟᱱᱟ, ᱱᱚᱣᱟ ᱠᱚ ᱥᱟᱯᱷᱟ ᱵᱟᱲᱟ ᱧᱚᱜᱟ᱾ ᱵᱚᱦᱚᱜ ᱦᱚᱸ ᱡᱟᱹᱥᱛᱤ ᱥᱟᱸᱜᱮᱭᱮᱱᱟ, ᱰᱷᱮᱨ ᱮᱱᱟ᱾ ᱟᱫᱚ ᱵᱚ ᱢᱮᱱᱮᱫᱼᱟ, ᱱᱚᱣᱟ ᱠᱚ ᱠᱟᱹᱴᱤᱡ ᱵᱚ ᱥᱟᱭᱤᱡᱽ ᱵᱟᱲᱟ ᱧᱚᱜᱟ᱾ ᱟᱫᱚ ᱥᱤᱨᱤᱭᱟᱞ ᱛᱟᱵᱚ ᱥᱮᱴᱮᱨᱱᱟ, ᱮᱱᱟᱝ ᱦᱩᱭᱱᱟ ᱟᱫᱷᱟ ᱜᱷᱚᱱᱴᱟ ᱜᱟᱱ ᱫᱩᱲᱩᱵ ᱦᱩᱭ ᱞᱮᱱ ᱛᱟᱦᱮᱱ, ᱟᱫᱚ ᱱᱤᱛᱚᱝ ᱩᱛᱟᱹᱨ ᱥᱤᱨᱤᱭᱟᱞ ᱥᱮᱴᱮᱨᱚᱜ ᱠᱟᱱᱟ᱾ ᱴᱷᱤᱠ ᱜᱮᱭᱟ, ᱟᱯᱮ ᱵᱚ ᱜᱮᱫ ᱯᱷᱩᱨᱪᱟᱹ ᱵᱟᱲᱟ ᱞᱮᱱ᱾ ᱛᱚ ᱵᱚᱭᱦᱟ ᱠᱚ, ᱵᱟᱫᱟᱢ ᱠᱷᱚᱱ ᱫᱚᱵᱚ ᱦᱮᱡ ᱨᱩᱣᱟᱹᱲ ᱮᱱᱟ ᱟᱨ ᱱᱚᱜᱼᱚ ᱱᱚᱝᱠᱟ ᱵᱚ ᱯᱷᱨᱮᱥ ᱵᱟᱲᱟᱭᱮᱱᱟ᱾ ᱱᱤᱛᱚᱝ ᱫᱚ ᱚᱲᱟᱜ ᱵᱚ ᱥᱮᱴᱮᱨ ᱟᱠᱟᱱᱟ᱾ ᱛᱚ ᱱᱤᱛᱚᱝ 1 ᱯᱟᱠᱟᱯᱟᱠᱤ ᱦᱩᱭᱩᱜ ᱠᱟᱱᱟ ᱟᱨ ᱱᱚᱛᱮ ᱨᱮ ᱠᱚ ᱠᱟᱹᱢᱤ ᱠᱟᱱᱟ᱾ ᱱᱚᱛᱮ ᱨᱮ ᱪᱮᱫ ᱠᱚ ᱟᱢ ᱫᱚᱢ ᱪᱤᱠᱟᱹᱭᱮᱫᱼᱟ? ᱪᱮᱫ ᱦᱟᱥᱟ ᱠᱚ? ᱪᱩᱞᱦᱟᱹ ᱦᱟᱥᱟ᱾ ᱪᱩᱞᱦᱟᱹ ᱦᱟᱥᱟ? ᱪᱩᱞᱦᱟᱹᱢ ᱵᱮᱱᱟᱣ ᱞᱟᱹᱜᱤᱫ? ᱦᱳᱭ᱾ ᱚᱱᱟ ᱢᱟᱨᱮᱭᱮᱱ ᱫᱚ᱾ ᱪᱮᱫ ᱵᱟᱝ? ᱦᱳᱭ᱾ ᱪᱩᱞᱦᱟᱹ ᱦᱟᱥᱟ ᱱᱚᱣᱟ ᱫᱚ? ᱦᱳᱭ᱾ ᱚᱫᱟ ᱠᱟᱜ ᱠᱟᱱᱟᱢ? ᱚᱫᱟ ᱠᱟᱜ ᱠᱟᱱᱟ᱾ ᱱᱟᱛᱮ ᱨᱮ ᱱᱚᱜᱼᱚᱭ ᱪᱩᱞᱦᱟᱹ, ᱢᱤᱫᱴᱤᱡ ᱫᱚ ᱩᱪᱩᱫ ᱪᱩᱞᱦᱟᱹ, ᱢᱤᱫᱴᱤᱡ ᱫᱚ ᱤᱭᱟᱹ ᱪᱩᱞᱦᱟᱹ᱾ 3-4 ᱥᱮᱨᱢᱟ ᱦᱩᱭᱮᱱ ᱫᱚ, ᱢᱟᱨᱮᱭᱮᱱ ᱫᱚ᱾ ᱚ ᱦᱚᱸ, ᱟᱫᱚ ᱱᱚᱣᱟ ᱫᱚ ᱱᱟᱦᱟᱜ ᱮᱢ ᱵᱚᱫᱚᱞᱟ? ᱵᱚᱫᱚᱞᱟᱹᱧ᱾ ᱟᱪᱪᱷᱟ, ᱴᱷᱤᱠ ᱜᱮᱭᱟ᱾ ᱱᱚᱜᱼᱚ ᱱᱚᱣᱟ ᱦᱟᱥᱟ ᱛᱮ ᱪᱩᱞᱦᱟᱹ ᱫᱚᱠᱚ ᱵᱮᱱᱟᱣᱟ ᱵᱟᱝ? ᱦᱮᱸ᱾ ᱛᱚ ᱵᱚᱭᱦᱟ ᱠᱚ, ᱱᱤᱛᱚᱝ ᱚᱲᱟᱜ ᱨᱮᱜᱮ ᱢᱮᱱᱟᱜ ᱟᱠᱟᱫ ᱵᱚᱱᱟ᱾ ᱟᱫᱚ ᱱᱚᱛᱮ ᱵᱚᱱ ᱧᱮᱞᱟ ᱪᱮᱫ ᱠᱚᱠᱚ ᱪᱤᱠᱟᱹᱭᱮᱫᱼᱟ᱾ ᱱᱚᱛᱮ ᱚᱲᱟᱜ ᱦᱚᱲ ᱠᱚ ᱱᱚᱣᱟ ᱠᱚ ᱪᱷᱩᱴᱟᱹᱣ ᱟᱠᱟᱱᱟ᱾ ᱱᱚᱜᱼᱚᱭ ᱯᱮ ᱧᱮᱞᱮ ᱠᱟᱱᱟ ᱛᱟᱵᱚ, ᱪᱮᱫ ᱮ ᱵᱮᱱᱟᱣᱮᱫᱼᱟ ᱵᱟᱹᱵᱩ ᱟᱡ᱾ ᱪᱮᱫ ᱩᱱᱟᱹᱜ ᱱᱟᱯᱟᱭᱮᱢ ᱵᱮᱱᱟᱣᱮᱫᱼᱟ? ᱱᱚᱣᱟ ᱫᱚ ᱪᱩᱞᱦᱟᱹ? ᱦᱳᱭ᱾ ᱟᱫᱚ ᱪᱮᱫ ᱪᱩᱞᱦᱟᱹ ᱠᱟᱱᱟ? ᱥᱮᱛᱟ ᱪᱩᱞᱦᱟᱹ᱾ ᱦᱮᱸ? ᱥᱮᱛᱟ ᱪᱩᱞᱦᱟᱹ ᱠᱚ ᱢᱮᱱᱟ᱾ ᱥᱮᱛᱟ ᱪᱩᱞᱦᱟᱹ᱾ ᱟᱨ ᱦᱚᱲ ᱪᱩᱞᱦᱟᱹ ᱦᱚᱸ ᱵᱮᱱᱟᱣ ᱢᱮ᱾ ᱦᱚᱲ ᱪᱩᱞᱦᱟᱹ ᱫᱚ ᱵᱮᱱᱟᱣ᱾ ᱪᱷᱩᱴᱟᱹᱣ ᱠᱟᱱᱟ᱾ ᱱᱚᱣᱟ ᱢᱟᱲᱟᱝ ᱨᱮ ᱢᱤᱫ ᱫᱤᱱ ᱦᱤᱞᱳᱜ ᱪᱩᱞᱦᱟᱹ ᱵᱮᱱᱟᱣ ᱵᱚᱱ ᱧᱮᱞ ᱞᱮᱜᱼᱟ᱾ ᱟᱫᱚ ᱛᱮᱦᱮᱧ ᱫᱚ ᱚᱱᱟ ᱫᱚᱵᱚ ᱧᱮᱞ ᱞᱮᱫ ᱛᱟᱦᱮᱱ ᱦᱟᱱᱮ ᱦᱤᱞᱤ ᱚᱲᱟᱜ ᱛᱮᱠᱚ ᱚᱲᱟᱜ ᱨᱮ, ᱟᱨ ᱛᱮᱦᱮᱧ ᱫᱚ ᱟᱵᱚ ᱚᱲᱟᱜ ᱨᱮᱠᱚ ᱵᱮᱱᱟᱣᱮᱫᱼᱟ᱾ ᱱᱚᱜᱼᱚᱭ ᱛᱚᱨᱟ ᱪᱩᱞᱦᱟᱹ᱾ ᱥᱤᱛᱩᱝ ᱫᱤᱱ ᱚᱱᱠᱟ ᱠᱟᱹᱢᱤ ᱠᱚ ᱵᱟᱹᱱᱩᱜ ᱟᱹᱱᱤᱡ, ᱮᱱᱠᱷᱟᱱ ᱫᱚ ᱱᱚᱜᱼᱚ ᱱᱚᱝᱠᱟ ᱪᱩᱞᱦᱟᱹ ᱠᱚ ᱱᱟᱣᱟᱱᱟᱜ ᱠᱚ ᱵᱮᱱᱟᱣᱮᱫᱼᱟ᱾ ᱚᱱᱮ ᱛᱟᱵᱚ ᱯᱟᱹᱪᱷᱞᱟᱹ ᱨᱮ ᱢᱟᱨᱮᱱᱟᱜ, ᱚᱱᱟ ᱢᱟ ᱢᱟᱨᱮᱭᱮᱱᱟ, ᱟᱫᱚ ᱠᱚ ᱢᱮᱱᱟ ᱦᱟᱯᱮ ᱱᱟᱣᱟ ᱪᱩᱞᱦᱟᱹ ᱵᱚ ᱵᱮᱱᱟᱣᱟ᱾ ᱚᱱᱠᱟ ᱠᱚ ᱪᱷᱩᱴᱟᱹᱣ ᱟᱠᱟᱱᱟ᱾ ᱟᱨ ᱱᱚᱛᱮ ᱨᱮ ᱱᱚᱜᱼᱚᱭ ᱛᱚᱨᱟ ᱛᱟᱵᱚ ᱧᱮᱞ ᱯᱮ, ᱦᱟᱥᱟ, ᱪᱩᱞᱦᱟᱹ ᱦᱟᱥᱟ ᱱᱚᱛᱮ ᱨᱮᱠᱚ ᱨᱮᱰᱤᱭᱮᱜᱼᱟ᱾ ᱟᱨ ᱱᱚᱛᱮ ᱨᱮ ᱪᱩᱞᱦᱟᱹ ᱵᱮᱱᱟᱣ ᱪᱟᱹᱞᱩ ᱟᱠᱟᱱᱟ᱾ ᱛᱮᱦᱮᱧ ᱫᱚ ᱢᱤᱫᱴᱤᱡ ᱜᱮ ᱵᱮᱱᱟᱣᱟ ᱪᱮ ᱟᱨ ᱛᱤᱱᱟᱹᱜ ᱵᱮᱱᱟᱣᱟ? ᱢᱤᱫᱴᱤᱡ ᱜᱮ ᱛᱮᱦᱮᱧ ᱫᱚ᱾ ᱛᱮᱦᱮᱧ ᱫᱚ ᱦᱚᱲ ᱪᱩᱞᱦᱟᱹ ᱦᱚᱸ ᱵᱮᱱᱟᱣ ᱢᱮ, ᱥᱮᱛᱟ ᱪᱩᱞᱦᱟᱹ ᱜᱮᱢ ᱵᱮᱱᱟᱣᱮᱫ ᱫᱚ᱾ ᱥᱮᱛᱟ ᱪᱩᱞᱦᱟᱹ ᱢᱮᱱᱟᱜᱼᱟ, ᱯᱩᱥᱤ ᱪᱩᱞᱦᱟᱹ ᱦᱚᱸ ᱯᱟᱞᱮᱱ ᱢᱮᱱᱟᱜᱼᱟ᱾ ᱦᱮᱸ? ᱯᱩᱥᱤ ᱪᱩᱞᱦᱟᱹ ᱠᱚ ᱵᱟᱹᱱᱩᱜ ᱟᱹᱱᱤᱡ ᱚᱱᱟ ᱫᱚ᱾ ᱴᱷᱤᱠ ᱜᱮᱭᱟ ᱵᱚᱭᱦᱟ ᱠᱚ, ᱱᱚᱜᱼᱚ ᱱᱚᱝᱠᱟ ᱠᱟᱹᱢᱤ ᱪᱟᱹᱞᱩ ᱟᱠᱟᱱᱟ᱾ ᱵᱚᱱ ᱧᱮᱞ ᱵᱟᱲᱟ ᱠᱮᱜᱼᱟ ᱪᱩᱞᱦᱟᱹ ᱵᱮᱱᱟᱣ᱾